2024 ᱨᱮᱫᱚ ᱞᱮ ᱩᱭᱦᱟᱹᱨᱮᱜᱼᱟ ᱡᱮ, ᱢᱚᱛᱞᱚᱵ, ᱱᱟᱭᱟ ᱩᱭᱦᱟᱹᱨ, ᱱᱟᱭᱟ ᱡᱚᱥ, ᱱᱟᱭᱟ ᱡᱩᱱᱩᱱ, ᱦᱳᱭ᱾ ᱢᱟᱱᱮ, ᱡᱮᱛᱮᱭᱟᱜ ᱛᱮᱞᱮ ᱯᱚᱨᱤᱵᱚᱨᱛᱚᱱᱮᱜᱼᱟ ᱱᱟᱜ᱾ ᱦᱳᱭ᱾ ᱱᱩᱭ ᱦᱚᱸ ᱠᱷᱤᱞᱟᱲᱤ ᱜᱮ ᱛᱟᱦᱮᱸ ᱠᱟᱱᱟ, ᱟᱭᱟᱜ ᱡᱟᱦᱟᱱᱟᱜ ᱨᱮᱥᱴᱟᱨ᱾ ᱟᱨᱮ, ᱱᱚᱣᱟ ᱪᱚᱯᱯᱚᱞ ᱮ ᱰᱤᱥᱴᱟᱨᱵ ᱠᱤᱫᱤᱧᱟ᱾ ᱪᱚᱯ᱾ ᱟᱢ ᱜᱮ ᱵᱟᱢ ᱴᱟᱭᱤᱴᱚᱜ ᱠᱟᱱᱟ᱾ ᱨᱟᱭᱵᱟᱨ ᱜᱮ ᱵᱟᱢ ᱨᱟᱭᱵᱟᱨᱟᱹᱧᱟ, ᱫᱤᱱ ᱜᱮᱢ ᱮᱲᱮᱧᱟ᱾ ᱱᱚᱝᱠᱟ ᱛᱮᱜᱮᱢ ᱦᱟᱲᱟᱢ ᱪᱟᱵᱟ ᱦᱚᱪᱚᱧ ᱠᱟᱱᱟ, ᱵᱚᱦᱚᱜ ᱠᱚ ᱯᱟᱹᱸᱰᱩ ᱪᱟᱵᱟᱭᱮᱱ ᱛᱤᱧ᱾ ᱦᱮᱸᱥᱮ, ᱴᱷᱤᱠᱟᱹᱜ ᱠᱟᱱ ᱜᱤᱭᱟᱹᱧ᱾ ᱱᱚᱣᱟ ᱵᱟᱢ ᱚᱪᱚᱜᱮᱫ ᱫᱚ? ᱤᱧ ᱠᱟᱹᱱᱟᱹᱧ ᱢᱚᱝᱠᱤ᱾ ᱟᱨ ᱢᱚᱪᱟ ᱢᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ, ᱛᱮᱦᱮᱧ ᱫᱚ ᱱᱟᱦᱟᱜ ᱢᱮᱪ ᱠᱷᱮᱞ ᱞᱮ ᱦᱮᱡ ᱟᱠᱟᱱᱟ ᱱᱚᱣᱟ ᱫᱷᱚᱱᱤᱯᱟᱴ, ᱟᱞᱮ ᱟᱹᱛᱩ ᱠᱷᱚᱱᱟᱜ ᱡᱟᱹᱥᱛᱤ ᱵᱟᱭ ᱥᱟᱺᱜᱤᱧᱟ, 15-20 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ᱾ ᱟᱫᱚ ᱯᱷᱩᱴᱵᱚᱞ ᱴᱩᱨᱱᱟᱢᱮᱱᱴ ᱱᱟᱦᱟᱜ ᱱᱚᱰᱮ ᱯᱷᱟᱥᱴ ᱫᱤᱱ ᱠᱟᱱᱟ, ᱮᱛᱚᱦᱚᱵ ᱫᱤᱱ ᱠᱟᱱᱟ ᱱᱟᱦᱟᱜ, ᱛᱮᱦᱮᱧ 25 ᱛᱟᱹᱨᱤᱠᱷ ᱠᱟᱱᱟ᱾ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱵᱚᱲᱚᱫᱤᱱ ᱟᱨ ᱦᱮᱯᱤ ᱠᱨᱤᱥᱴᱢᱟᱥ ᱛᱟᱵᱚᱱ᱾ ᱟᱫᱚ ᱵᱚᱞ ᱠᱷᱮᱞ ᱞᱮ ᱦᱮᱡ ᱟᱠᱟᱱᱟ ᱱᱟᱦᱟᱜ, ᱟᱫᱚ ᱢᱤᱫ ᱫᱷᱟᱣ ᱟᱹᱣᱨᱤ ᱞᱮ ᱮᱱᱮᱡᱼᱟ, ᱴᱟᱭᱤᱢ ᱫᱚ 12 ᱵᱟᱡᱮ ᱥᱟᱰᱮᱭᱮᱱᱟ᱾ ᱟᱨ ᱛᱮᱦᱮᱧ ᱢᱤᱫᱴᱟᱜ ᱜᱨᱩᱯ ᱨᱮ 12ᱴᱤ ᱴᱤᱢ ᱱᱟᱦᱟᱜ᱾ ᱟᱫᱚ ᱛᱮᱦᱮᱧ ᱢᱤᱫᱴᱟᱜ ᱜᱨᱩᱯ ᱨᱮ ᱢᱤᱫᱴᱟᱜ ᱱᱟᱦᱟᱜ ᱴᱤᱢᱮ ᱩᱭᱱᱟᱨᱚᱜᱼᱟ, ᱢᱟᱱᱮ ᱜᱨᱩᱯ ᱪᱟᱢᱯᱤᱭᱟᱱ ᱴᱤᱢ ᱱᱟᱦᱟᱜ ᱵᱮᱱᱟᱜᱼᱟ᱾ ᱟᱫᱚ ᱛᱮᱦᱮᱧ ᱫᱚ ᱱᱟᱦᱟᱜ ᱮ ᱜᱨᱩᱯ ᱟᱨ ᱴᱳᱴᱟᱞ ᱪᱟᱨᱴᱤ ᱜᱨᱩᱯ ᱢᱮᱱᱟᱜ ᱠᱚᱣᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 1 ᱞᱟᱠᱷ, ᱟᱨ ᱥᱮᱠᱮᱱᱰ ᱯᱨᱟᱭᱤᱡᱽ ᱞᱮᱠᱟ ᱛᱮᱫᱚ ᱛᱤᱱᱟᱹᱜ ᱪᱚ ᱱᱟᱦᱟᱜ ᱢᱮᱱᱟᱜᱼᱟ᱾ ᱟᱫᱚ ᱵᱷᱤᱰᱤᱭᱳ ᱢᱩᱪᱟᱹᱫ ᱥᱮᱫ ᱱᱟᱦᱟᱜ ᱛᱟᱦᱮᱸ ᱠᱚᱜ ᱢᱮ ᱱᱟᱦᱟᱜ, ᱱᱤᱦᱟᱹᱛᱤᱧ ᱞᱟᱹᱭ ᱟᱯᱮᱭᱟ ᱰᱤᱴᱮᱞᱥ᱾ ᱟᱫᱚ ᱱᱤᱛᱚᱜ ᱤᱧ ᱦᱚᱸ ᱩᱱᱟᱹᱜ ᱵᱮᱥ ᱴᱷᱤᱠ ᱵᱩᱴᱟᱹ ᱥᱟᱺᱦᱤᱡ ᱵᱟᱹᱧ ᱵᱟᱰᱟᱭᱟ ᱛᱚ, ᱟᱫᱚ ᱚᱱᱟ ᱦᱤᱥᱟᱹᱵ ᱛᱮ ᱱᱟᱦᱟᱜ ᱵᱟᱹᱧ ᱞᱟᱹᱭ ᱫᱟᱲᱮᱭᱟᱯᱮ ᱠᱟᱱᱟ᱾ ᱟᱨ ᱱᱚᱣᱟ ᱢᱟᱲᱟᱝ ᱵᱷᱤᱰᱤᱭᱳ ᱢᱟᱯᱮ ᱧᱮᱞ ᱟᱠᱟᱫ ᱜᱮᱭᱟ ᱱᱟᱦᱟᱜ, ᱚᱱᱟ ᱯᱤᱠᱱᱤᱠ ᱯᱟᱨᱴᱤ ᱞᱮᱠᱟ ᱪᱷᱳᱴᱟ ᱢᱳᱴᱟ ᱦᱟᱱᱮ ᱠᱤᱝᱯᱷᱤᱥᱚᱨ ᱰᱮᱨᱟ ᱨᱮᱜᱮ ᱱᱟᱦᱟᱜ ᱞᱮ ᱯᱤᱠᱱᱤᱠ ᱯᱟᱨᱴᱤ ᱠᱮᱫ᱾ ᱤᱱᱟᱹ ᱯᱚᱨᱮ ᱵᱚᱞ ᱮᱱᱮᱡ ᱥᱮᱱᱚᱜ ᱠᱟᱛᱷᱟ, ᱚᱱᱟ ᱵᱷᱤᱰᱤᱭᱳ ᱵᱟᱹᱧ ᱫᱮᱠᱷᱟᱣ ᱟᱠᱟᱫ ᱯᱮᱭᱟ᱾ ᱟᱫᱚ ᱚᱱᱟ ᱵᱷᱤᱰᱤᱭᱳ ᱫᱚ ᱛᱟᱵᱚᱱ ᱦᱚᱨᱚᱵᱚᱨᱚ ᱛᱮ ᱟᱞᱮ ᱦᱚᱸ ᱞᱮ ᱥᱮᱱ ᱮᱱᱟ ᱪᱮ, ᱮᱱᱠᱷᱟᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ᱾ ᱟᱫᱚ ᱯᱷᱟᱹᱜᱩ ᱞᱮ ᱥᱮᱱ ᱞᱮᱱᱟ ᱛᱟᱦᱮᱸᱫ, ᱟᱫᱚ ᱦᱮᱨᱟᱭ ᱱᱟᱞᱮ ᱯᱷᱟᱥᱴ ᱨᱟᱣᱩᱱᱰ ᱨᱮᱜᱮ ᱯᱞᱮᱱᱴᱤᱠ ᱛᱮ ᱛᱟᱵᱚᱱ᱾ ᱟᱨ ᱱᱚᱣᱟ ᱵᱚᱨᱥᱚ ᱢᱟ ᱪᱮᱫ ᱤᱧ ᱢᱮᱱᱟ ᱛᱟᱵᱚᱱ, ᱫᱤᱱ ᱦᱚᱸ ᱟᱹᱰᱤ ᱠᱷᱟᱨᱟᱯ ᱜᱮ ᱥᱮᱱᱚᱜ ᱠᱟᱱᱟ, ᱢᱟᱱᱮ ᱵᱟᱝ ᱫᱟᱲᱮ ᱜᱮ ᱦᱩᱭᱩᱜ ᱠᱟᱱᱟ᱾ ᱢᱚᱛᱞᱚᱵ ᱮᱱᱮᱡ ᱫᱚ ᱵᱮᱥ ᱦᱩᱭᱩᱜ ᱠᱟᱱᱟ, ᱫᱟᱲᱮ ᱢᱮᱪ ᱦᱚᱸᱞᱮ ᱦᱮᱨᱟᱜ ᱠᱟᱱᱟ, ᱜᱳᱞ ᱵᱚᱞ ᱦᱚᱸ ᱵᱟᱝ ᱵᱚᱞᱚᱜ ᱠᱟᱱᱟ ᱯᱞᱮᱱᱴᱤᱠ ᱨᱮ, ᱚᱱᱟ ᱜᱚᱞᱚᱜ ᱠᱷᱟᱱ ᱫᱟᱲᱮᱭᱟᱜᱼᱟ ᱞᱮ, ᱢᱟᱱᱮ ᱴᱚᱥ ᱠᱚᱛᱮ ᱯᱞᱮᱱᱴᱤᱠ ᱪᱮᱫ, ᱢᱟᱱᱮ ᱫᱤᱱ ᱜᱮ ᱠᱷᱟᱨᱟᱯ, ᱢᱟᱱᱮ ᱟᱹᱰᱤ ᱫᱩᱠ ᱜᱮ ᱵᱩᱡᱷᱟᱹᱜ ᱠᱟᱱᱟ ᱵᱮᱥ ᱠᱷᱮᱞ ᱠᱟᱛᱮᱫ ᱦᱚᱸ᱾ ᱟᱫᱚ ᱛᱮᱦᱮᱧᱟᱜ ᱢᱮᱪ ᱦᱚᱸ ᱪᱮᱫ ᱪᱮᱠᱟᱜ ᱠᱟᱱᱟ, ᱡᱚᱜᱚᱫᱟ ᱢᱟᱭ ᱢᱮᱱᱮᱫᱼᱟ ᱛᱮᱦᱮᱧ ᱢᱟ ᱱᱟᱦᱟᱜ ᱯᱩᱨᱟᱹ ᱴᱷᱟᱹᱣᱠᱟᱹ ᱵᱚ ᱫᱟᱲᱮᱭᱟᱜᱼᱟ, ᱵᱟᱪᱮ ᱡᱚᱜᱚᱫᱟ? ᱦᱮᱸ, ᱛᱮᱦᱮᱧ ᱫᱚ ᱯᱷᱤᱠᱥ ᱜᱮ ᱫᱟᱲᱮᱭᱟᱜ ᱠᱟᱱᱟ ᱵᱚᱱ᱾ ᱫᱟᱲᱮᱭᱟᱜᱼᱟ ᱛᱚ ᱵᱚᱱ? ᱦᱮᱸ᱾ ᱟᱪᱪᱷᱟ, ᱴᱷᱤᱠ ᱜᱮᱭᱟ, ᱚᱱᱟ ᱢᱟ ᱱᱟᱦᱟᱜ ᱚᱠᱛᱚ ᱜᱮ ᱞᱟᱹᱭᱟ᱾ ᱟᱫᱚ ᱫᱷᱚᱱᱤᱯᱟᱴ ᱯᱮ ᱟᱸᱡᱚᱢ ᱟᱠᱟᱫ ᱪᱮ ᱱᱟᱦᱟᱜ ᱵᱟᱝᱟ? ᱟᱨ ᱢᱟᱲᱟᱝ ᱫᱷᱟᱣ ᱫᱚ ᱵᱟᱝ, ᱚᱱᱟ ᱢᱟᱲᱟᱝ ᱥᱮᱨᱢᱟ ᱱᱚᱣᱟ ᱢᱚᱭᱫᱟᱱ ᱠᱷᱚᱱᱟᱜ ᱫᱚ ᱥᱮᱠᱮᱱᱰ ᱨᱟᱱᱟᱨᱥ ᱟᱯ ᱴᱤᱢ ᱞᱮ ᱵᱮᱱᱟᱣ ᱞᱮᱱᱟ ᱛᱟᱦᱮᱸᱫ᱾ ᱧᱮᱞ ᱧᱮᱞ ᱛᱮ ᱢᱤᱫᱴᱟᱝ ᱢᱮᱪ ᱦᱚᱸ ᱠᱷᱮᱞ ᱵᱟᱲᱟ ᱦᱩᱭ ᱜᱚᱫ ᱮᱱᱟ᱾ ᱟᱨ ᱵᱚᱠᱚᱧ ᱫᱚ ᱢᱤᱫ ᱮᱵᱷᱮᱱ ᱡᱟᱹᱯᱤᱫ ᱠᱟᱛᱮᱫ ᱟᱨ ᱢᱤᱫ ᱮᱵᱷᱮᱱᱮ ᱡᱟᱹᱯᱤᱫ ᱟᱠᱟᱫᱼᱟ᱾ ᱠᱚᱰᱨᱟ ᱠᱩᱠᱢᱩ ᱠᱚ ᱧᱮᱞᱮᱫᱼᱟ ᱯᱟᱞᱮᱫ, ᱤᱧ ᱵᱷᱤᱰᱤᱭᱳᱭ ᱠᱟᱹᱱᱟᱹᱧ, ᱵᱟᱭ ᱴᱷᱤᱠᱟᱹ ᱡᱚᱝ ᱠᱟᱱᱟ᱾ ᱟᱨ ᱡᱟᱱᱮ ᱢᱟᱱᱮ ᱠᱷᱤᱞᱟᱲᱤ ᱰᱩᱨᱟᱱᱰ ᱠᱚ ᱯᱞᱮᱭᱟᱨ ᱠᱤᱥᱟᱱ ᱫᱟ पूरा बात कर रहा है कि वीडियो देख रहा है, लाइकी वीडियो, रील्स वीडियो देख रहा है। ᱟᱨ ᱵᱟᱛ ᱱᱟᱦᱤ ᱠᱟᱨ ᱨᱟᱦᱟ ᱦᱮ᱾ ᱟᱨ ᱛᱮᱦᱮᱧ ᱫᱚ ᱫᱟᱫᱟ ᱦᱚᱸ ᱦᱮᱡ ᱟᱠᱟᱱᱟ, ᱱᱟᱨᱟᱱ ᱫᱟ᱾ ᱛᱮᱦᱮᱧ ᱵᱚᱰᱤ ᱠᱟᱹᱴᱤᱡ ᱫᱮᱠᱷᱟ ᱧᱚᱜ᱾ ᱟᱨ ᱨᱟᱱᱤ ᱠᱚ ᱨᱟᱡᱟ ᱦᱚᱸ ᱢᱤᱫ ᱮᱵᱷᱮᱱᱮ ᱡᱟᱹᱯᱤᱫ ᱜᱚᱫ ᱟᱠᱟᱫᱼᱟ᱾ ᱱᱚᱰᱮ ᱮᱱᱮᱡ ᱠᱮᱜᱼᱟ ᱞᱮ ᱛᱟᱵᱚᱱ ᱢᱤᱫ ᱫᱷᱟᱣ ᱱᱟᱦᱟᱜ᱾ ᱟᱫᱚ ᱟᱹᱰᱤ ᱜᱷᱟᱹᱲᱤᱠ ᱯᱚᱨᱮ ᱦᱟᱯᱮ ᱛᱤᱨᱮᱞᱮ ᱮᱱᱮᱡ ᱠᱟᱱᱟ ᱥᱮᱠᱮᱱᱰ ᱨᱟᱣᱩᱱᱰ᱾ ᱟᱨ ᱠᱚᱲᱟ ᱠᱚ ᱮᱱᱛᱮ ᱨᱮᱠᱚ ᱡᱟᱹᱯᱤᱫ ᱟᱠᱟᱫᱼᱟ᱾ ᱚᱱᱮ ᱚᱱᱠᱟ ᱛᱟᱵᱚᱱ ᱦᱟᱸᱜ ᱯᱨᱚᱛᱷᱚᱢ ᱢᱮᱪ ᱢᱟ ᱫᱟᱲᱮ ᱦᱩᱭᱱᱟ ᱵᱟᱨᱭᱟ ᱜᱳᱞ ᱛᱮ᱾ ᱟᱨ ᱯᱷᱟᱥᱴ ᱴᱟᱭᱤᱢ, ᱦᱳᱭ, ᱯᱷᱟᱥᱴ ᱢᱤᱫᱴᱟᱝ ᱜᱳᱞ ᱠᱮᱜᱼᱟ ᱟᱨ ᱥᱮᱠᱮᱱᱰ ᱫᱚ ᱨᱚᱧᱡᱤᱛ ᱵᱚᱠᱚᱧ ᱜᱳᱞ ᱠᱮᱜᱼᱟ, ᱵᱟᱨᱭᱟ ᱜᱳᱞ ᱛᱮᱞᱮ ᱫᱟᱲᱮᱭᱮᱱᱟ᱾ ᱟᱨ ᱥᱮᱠᱮᱱᱰ ᱨᱟᱣᱩᱱᱰ ᱢᱮᱪ ᱫᱚ ᱦᱟᱸᱜ ᱟᱨ ᱢᱤᱫᱴᱟᱝ ᱯᱚᱨᱮ ᱱᱟᱦᱟᱜ ᱦᱩᱭᱩᱜᱼᱟ᱾ ᱟᱨ ᱛᱮᱦᱮᱧ ᱢᱟ ᱱᱟᱦᱟᱜ ᱢᱤᱫᱴᱟᱝ ᱴᱤᱢ ᱢᱟ ᱱᱟᱦᱟᱜ ᱜᱨᱩᱯ ᱪᱟᱢᱯᱤᱭᱟᱱ ᱱᱤᱦᱟᱹᱛᱤ ᱨᱟᱠᱟᱵ ᱠᱟᱱᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 1 ᱞᱟᱠᱷ ᱟᱨ ᱥᱮᱠᱮᱱᱰ ᱫᱚ ᱱᱟᱦᱟᱜ 70,000 ᱯᱟᱞᱮᱱ᱾ ᱟᱨ ᱛᱷᱟᱨᱰ ᱯᱷᱳᱨ ᱦᱚᱸ ᱢᱮᱱᱟᱜ ᱜᱮᱭᱟ, ᱚᱱᱟ ᱵᱟᱹᱧ ᱵᱟᱰᱟᱭ ᱴᱷᱤᱠ ᱟᱠᱟᱫᱼᱟ᱾ ᱦᱟᱯᱮ ᱤᱧ ᱵᱩᱴᱟᱹ ᱥᱟᱺᱦᱤᱡ ᱠᱤᱪᱷᱩ ᱰᱤᱴᱮᱞᱥ ᱵᱟᱲᱟᱭ ᱠᱟᱛᱮᱫ ᱟᱨ ᱫᱚᱦᱲᱟᱧ ᱞᱟᱹᱭ ᱟᱯᱮᱭᱟ ᱛᱟᱵᱚᱱ᱾ ᱮᱱᱟᱝ ᱠᱷᱚᱱᱟᱜ ᱞᱟᱹᱭ ᱟᱯᱮᱭᱟᱹᱧ, ᱞᱟᱹᱭ ᱟᱯᱮᱭᱟᱹᱧ, ᱵᱟᱹᱧ ᱞᱟᱹᱭ ᱫᱟᱲᱮᱭᱟᱯᱮ ᱠᱟᱱᱟ᱾ ᱱᱤᱛᱚᱜ ᱱᱟᱦᱟᱜ ᱵᱚᱱ ᱧᱮᱞᱮ ᱠᱟᱱᱟ ᱟᱞᱮ ᱱᱟᱨᱟᱱ ᱫᱟ, ᱢᱮᱱᱫᱚ ᱠᱤᱝ ᱯᱷᱤᱥᱚᱨ ᱢᱮᱱᱮᱡᱚᱨ᱾ ᱱᱩᱭ ᱠᱷᱤᱞᱟᱲᱤ ᱜᱮ ᱛᱟᱦᱮᱸ ᱠᱟᱱᱟ ᱟᱡᱟᱜ ᱡᱟᱢᱟᱱᱟ ᱨᱮ᱾ ᱟᱨᱮ, ᱱᱚᱣᱟ ᱪᱚᱯᱯᱚᱞ ᱮ ᱰᱤᱥᱴᱟᱨᱵ ᱠᱟᱫᱤᱧᱟ᱾ ᱚ, ᱪᱚᱯᱯᱚᱞ ᱮ ᱰᱤᱥᱴᱟᱨᱵ ᱠᱮᱫ ᱢᱮᱭᱟ? ᱪᱚᱯᱯᱚᱞ ᱰᱤᱥᱴᱟᱨᱵ ᱠᱟᱫᱤᱧᱟ᱾ ᱟᱫᱚ ᱟᱹᱰᱤ ᱠᱚᱰᱨᱟᱭ ᱫᱮᱠᱷᱟᱣ ᱠᱮᱜᱼᱟ᱾ ᱟᱡᱟᱜ ᱡᱟᱢᱟᱱᱟ ᱨᱮᱫᱚ ᱟᱹᱰᱤ ᱮᱠ ᱱᱚᱢᱵᱚᱨ ᱠᱷᱤᱞᱟᱲᱤ ᱛᱟᱦᱮᱸ ᱞᱮᱱᱟ, ᱠᱷᱮᱞ ᱛᱮᱜᱮ ᱪᱟᱹᱠᱨᱤᱭ ᱧᱟᱢ ᱟᱠᱟᱫᱼᱟ ᱯᱩᱞᱤᱥ ᱨᱮ᱾ ᱧᱮᱞ ᱧᱮᱞ ᱛᱮ ᱛᱟᱵᱚᱱ ᱥᱮᱠᱮᱱᱰ ᱢᱮᱪ ᱦᱚᱸ ᱫᱟᱲᱮ ᱦᱩᱭᱱᱟ, ᱟᱨ ᱥᱮᱠᱮᱱᱰ ᱢᱮᱪ ᱦᱚᱸ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱱᱟ᱾ ᱯᱷᱟᱥᱴ ᱢᱤᱫᱴᱟᱝ ᱜᱳᱞ ᱞᱟᱜ ᱛᱟᱦᱮᱸᱫ, ᱤᱱᱟᱹ ᱯᱚᱨᱮ ᱠᱤᱪᱷᱩ ᱜᱷᱟᱹᱲᱤᱡ ᱯᱚᱨᱮ ᱠᱚ ᱦᱟᱞᱟ ᱠᱮᱜᱼᱟ, ᱤᱱᱟᱹ ᱯᱚᱨᱮ ᱞᱟᱥᱴ ᱞᱟᱥᱴ ᱢᱳᱢᱮᱱᱴ ᱨᱮ ᱟᱨᱦᱚᱸ ᱞᱮ ᱜᱳᱞ ᱠᱮᱜᱼᱟ, ᱢᱟᱱᱮ 2-1 ᱛᱮᱞᱮ ᱫᱟᱲᱮᱭᱮᱱᱟ᱾ ᱟᱫᱚ ᱱᱤᱛᱚᱜ ᱫᱚ ᱯᱨᱟᱭᱤᱡᱽ ᱮᱱᱮᱡ ᱠᱟᱱᱟ ᱛᱟᱵᱚᱱ᱾ ᱚ, ᱚᱱᱟ ᱢᱩᱪᱟᱹᱫ ᱢᱩᱪᱟᱹᱫ ᱨᱮᱫᱚ ᱱᱟᱦᱟᱜ ᱱᱩᱭ ᱢᱟᱴᱨᱩᱥ ᱜᱚᱢᱠᱮ ᱜᱳᱞ ᱟᱠᱟᱫᱼᱟ᱾ ᱢᱟᱱᱮ ᱫᱮᱠᱷᱟᱣ ᱧᱚᱜᱤᱧ ᱢᱮ, ᱫᱮᱠᱷᱟᱣ ᱧᱚᱜᱤᱧ ᱢᱮ ᱢᱮᱱᱮᱫᱼᱟ, ᱜᱳᱞ ᱟᱠᱟᱫᱟᱹᱧ, ᱵᱟᱠᱷᱟᱱ ᱢᱮᱱᱮᱫᱼᱟ ᱤᱧ ᱠᱷᱟᱱ ᱵᱷᱤᱰᱤᱭᱳ ᱨᱮ ᱵᱟᱢ ᱫᱮᱠᱷᱟᱣᱤᱧᱟ, ᱟᱢ ᱠᱷᱟᱱᱮᱢ ᱫᱮᱠᱷᱟᱜᱼᱟ᱾ ᱟᱫᱚ ᱜᱳᱞ ᱠᱮᱜᱼᱟᱭ᱾ ᱟᱨ ᱱᱤᱛᱚᱜ ᱱᱟᱦᱟᱜ ᱠᱳᱣᱟᱴᱟᱨ ᱮᱱᱮᱡ, ᱟᱫᱚ ᱱᱤᱛᱚᱜ ᱴᱟᱭᱤᱢ ᱛᱤᱱᱟᱹᱜ ᱦᱩᱭᱩᱜ ᱠᱟᱱᱟ, ᱦᱟᱯᱮ ᱠᱟᱹᱴᱤᱡ ᱵᱚᱱ ᱧᱮᱞ ᱧᱚᱜᱟ᱾ 5:09 ᱦᱩᱭᱱᱟ ᱛᱟᱵᱚᱱ ᱱᱤᱛᱚᱜ, ᱟᱨ ᱱᱤᱛᱚᱜ ᱠᱳᱣᱟᱴᱟᱨ ᱮᱱᱮᱡ ᱵᱟᱹᱠᱤ ᱢᱮᱱᱟᱜᱼᱟ᱾ ᱟᱨ ᱱᱤᱛᱚᱜ ᱱᱚᱰᱮ ᱠᱷᱚᱱᱟᱜ ᱡᱟᱦᱟᱸ ᱮᱱᱮᱡ ᱪᱟᱹᱞᱩ ᱟᱠᱟᱱᱟ, ᱚᱱᱟ ᱮᱱᱮᱡ ᱠᱷᱚᱱᱟᱜ ᱡᱟᱦᱟᱸᱭ ᱫᱟᱲᱮᱭᱟᱜᱼᱟ, ᱩᱱᱤ ᱥᱟᱞᱟᱜ ᱱᱟᱦᱟᱜ ᱞᱮ ᱯᱟᱲᱟᱜᱼᱟ᱾ ᱟᱨ ᱴᱟᱭᱤᱢ ᱦᱚᱸ ᱯᱩᱨᱟᱹ ᱪᱟᱵᱟ ᱩᱛᱟᱹᱨ ᱟᱠᱟᱱᱟ᱾ ᱟᱨ ᱱᱤᱛᱚᱜ ᱡᱩᱫᱤ ᱠᱚᱢ ᱠᱚᱢ ᱠᱚ ᱠᱷᱮᱲᱚ ᱞᱮᱠᱷᱟᱱ ᱟᱹᱰᱤ ᱵᱟᱡᱮ ᱦᱩᱭᱩᱜᱼᱟ᱾ ᱟᱨ ᱴᱟᱭᱤᱢ ᱢᱟ ᱯᱩᱨᱟᱹ ᱪᱟᱵᱟ ᱩᱛᱟᱹᱨ ᱟᱠᱟᱱᱟ, ᱱᱮᱜᱼᱮ ᱱᱮᱛᱮ ᱟᱹᱰᱤ ᱢᱩᱥᱠᱤᱞᱮᱢ ᱵᱩᱡᱷᱟᱹᱣᱟ᱾ ᱟᱨ ᱠᱚᱢ ᱴᱟᱭᱤᱢ ᱨᱮᱢᱟ ᱵᱟᱭ ᱰᱤᱥᱟᱭᱤᱰᱚᱜᱼᱟ, ᱯᱮᱱᱟᱞᱴᱤ ᱛᱮᱜᱮ ᱡᱟᱦᱟᱸᱭ ᱰᱤᱥᱟᱭᱤᱰᱚᱜᱼᱟ᱾ ᱟᱫᱚ ᱪᱮᱫ ᱪᱮᱠᱟᱜ ᱠᱟᱱᱟ, ᱚᱠᱛᱚ ᱜᱮ ᱱᱟᱦᱟᱜ ᱵᱚᱱ ᱧᱮᱞᱟ᱾ ᱤᱧ ᱦᱚᱸ ᱱᱟᱦᱟᱜ ᱠᱤᱝ ᱯᱷᱤᱥᱚᱨ ᱴᱤᱢ ᱜᱮ ᱛᱟᱵᱚᱱ᱾ ᱟᱨ ᱠᱤᱥᱴᱚ ᱫᱟ ᱠᱟᱱᱟᱭ, ᱟᱨ ᱵᱩᱨᱡᱩ ᱜᱚᱢᱠᱮ, ᱵᱩᱨᱡᱩ ᱵᱤᱡᱚᱭ, ᱵᱤᱡᱚᱭ ᱢᱟᱨᱰᱤ, ᱵᱟᱝ, ᱵᱤᱡᱚᱭ ᱦᱮᱢᱵᱨᱚᱢ᱾ ᱵᱤᱡᱚᱭ ᱵᱚᱠᱚᱧ, ᱠᱚᱭᱚᱜ ᱧᱚᱜ ᱢᱮ ᱱᱮᱛᱮ᱾ ᱟᱨ ᱱᱩᱭ ᱠᱤᱥᱟᱱ ᱫᱟ, ᱰᱩᱨᱟᱱᱰ ᱠᱚ ᱯᱞᱮᱭᱟᱨ ᱡᱟᱱᱮ ᱢᱟᱱᱮ᱾ ᱟᱨ ᱵᱚᱥ ᱛᱟᱞᱮ ᱜᱚᱨᱟᱫᱟ ᱦᱟᱱᱛᱮ ᱨᱮ ᱫᱩᱲᱩᱵ ᱟᱠᱟᱱᱟ᱾ ᱟᱨ ᱛᱮᱦᱮᱧ ᱥᱮᱨᱟᱫᱟ ᱟᱞᱮ ᱜᱟᱹᱰᱤ ᱰᱨᱟᱭᱵᱷᱟᱨ ᱠᱟᱱᱟᱭ᱾ ᱟᱨ ᱪᱮᱫ ᱮᱢ ᱢᱮᱱ ᱧᱚᱜᱟ ᱥᱮᱨᱟᱫᱟ? ᱪᱮᱫ ᱞᱮᱠᱟ ᱡᱟᱦᱟᱸ ᱠᱟᱛᱮ ᱵᱚᱱ ᱫᱟᱲᱮᱭᱟᱜ ᱢᱟ, ᱟᱨ ᱱᱚᱜᱼᱚᱭ ᱵᱟᱨᱥᱤᱧ ᱦᱩᱭᱩᱜ ᱠᱟᱱᱟ, ᱱᱚᱜᱼᱚᱭ ᱠᱤᱝᱯᱷᱤᱥᱟᱨ ᱥᱟᱶ ᱤᱧ ᱫᱟᱬᱟᱱ ᱠᱟᱱᱟ, ᱛᱚ ᱤᱧ ᱦᱚᱸᱧ ᱪᱟᱦᱟᱣᱟ ᱠᱤ ᱛᱮᱦᱮᱧ ᱫᱟᱲᱮ ᱠᱟᱛᱮ ᱜᱮᱞᱮ ᱪᱟᱞᱟᱜ ᱢᱟ᱾ ᱦᱳᱭ, ᱦᱳᱭ᱾ ᱦᱮᱸ ᱥᱮ? ᱟᱫᱚ ᱟᱹᱰᱤ ᱵᱤᱞᱚᱢ ᱛᱮᱠᱚ ᱥᱩᱨᱩ ᱠᱟᱜᱼᱟ ᱢᱮᱪ ᱫᱚ, ᱟᱫᱚ ᱠᱷᱮᱞ ᱦᱩᱭᱩᱜᱼᱟ ᱪᱮ ᱵᱟᱝ ᱱᱤᱛᱚᱜ ᱫᱚ ᱧᱮᱞ ᱮᱫ ᱵᱚᱱ ᱦᱟᱸᱜ᱾ ᱦᱳᱭ, ᱦᱳᱭ᱾ ᱴᱟᱭᱤᱢ ᱮᱵᱷᱮᱞᱮᱵᱚᱞ ᱫᱚᱨᱠᱟᱨ ᱵᱟᱪᱮ᱾ ᱦᱳᱭ, ᱦᱳᱭ᱾ ᱴᱟᱭᱤᱢ ᱥᱟᱯᱷᱤᱥᱤᱭᱮᱱᱴ ᱠᱷᱟᱱ ᱴᱷᱤᱠ ᱮᱱᱮᱡ ᱦᱚᱸ ᱜᱟᱱᱚᱜ ᱵᱟᱪᱮ᱾ ᱞᱟᱭᱤᱴ ᱨᱮᱱᱟᱜ ᱵᱮᱵᱚᱥᱛᱷᱟ ᱦᱚᱸ ᱵᱟᱹᱱᱩᱜᱼᱟ ᱛᱚ᱾ ᱦᱳᱭ᱾ ᱟᱨ ᱛᱟᱵᱚᱱ 5:19 ᱦᱩᱭᱱᱟ ᱟᱨ ᱱᱤᱛᱚᱜ ᱡᱟᱦᱟᱸ ᱮᱱᱮᱡ ᱪᱟᱹᱞᱩ ᱟᱠᱟᱱᱟ, ᱚᱱᱟ ᱮᱱᱮᱡ ᱵᱟᱭ ᱪᱟᱵᱟ ᱟᱠᱟᱱ ᱜᱮᱭᱟ, ᱯᱮᱱᱟᱞᱴᱤ ᱪᱟᱹᱞᱩ ᱟᱠᱟᱱᱟ᱾ ᱟᱹᱰᱤ ᱠᱚᱢ ᱴᱟᱭᱤᱢ ᱱᱤᱛᱚᱜ ᱛᱤᱱᱟᱹᱜ ᱢᱤᱱᱤᱴ ᱠᱚ ᱮᱱᱮᱡᱮᱫ ᱠᱚ, 5 ᱢᱤᱱᱤᱴ ᱪᱮ 7 ᱢᱤᱱᱤᱴ ᱠᱚ ᱮᱱᱮᱡᱮᱫ ᱞᱮᱭᱟ ᱪᱮ 2 ᱢᱤᱱᱤᱴ ᱠᱚ ᱮᱱᱮᱡᱮᱫ ᱞᱮᱭᱟ᱾ ᱠᱣᱟᱴᱟᱨ ᱮᱱᱮᱡ ᱦᱟᱸᱜ ᱱᱤᱛᱚᱜ ᱜᱨᱩᱯ ᱪᱟᱢᱯᱤᱭᱚᱱ ᱱᱤᱛᱚᱜ ᱫᱚ ᱦᱩᱱᱟᱹᱝ ᱴᱟᱭᱤᱢ ᱦᱩᱱᱟᱹᱝ ᱰᱷᱮᱨ ᱫᱚᱨᱠᱟᱨ, ᱟᱫᱚ ᱪᱤᱠᱟᱹᱭᱟᱢ? A few moments later. ᱪᱮᱫ ᱤᱧ ᱢᱮᱱᱟ, ᱯᱩᱨᱟᱹ ᱫᱩᱠ ᱨᱮᱱᱟᱜ ᱠᱟᱛᱷᱟ, ᱛᱮᱦᱮᱧᱟᱜ ᱢᱮᱪ ᱫᱚ ᱵᱟᱭ ᱦᱩᱭ ᱞᱮᱱᱟ᱾ ᱴᱟᱭᱤᱢ ᱵᱟᱝᱛᱮ ᱯᱩᱨᱟᱹ ᱟᱹᱭᱩᱵ ᱩᱛᱟᱹᱨ ᱮᱱᱟ ᱛᱟᱵᱚᱱ, ᱱᱤᱛᱚᱜ 5:47 ᱵᱟᱡᱟᱣᱮᱱᱟ᱾ ᱟᱨ ᱱᱮᱛᱟᱨ ᱫᱤᱱ ᱢᱟ ᱟᱹᱰᱤ ᱞᱚᱜᱚᱱ ᱜᱮ ᱟᱹᱭᱩᱵᱚᱜ ᱫᱚ᱾ ᱟᱫᱚ ᱚᱱᱟᱜᱮ ᱫᱩᱠ ᱨᱮᱱᱟᱜ ᱠᱟᱛᱷᱟ, ᱵᱟᱞᱮ ᱮᱱᱮᱡ ᱫᱟᱲᱮᱭᱟᱫᱟ ᱠᱣᱟᱴᱟᱨ ᱮᱱᱮᱡ, ᱱᱚᱣᱟ ᱯᱨᱟᱭᱤᱡᱽ ᱮᱱᱮᱡ ᱛᱟᱦᱮᱸ ᱞᱮᱱᱟ, ᱱᱚᱜᱼᱚ ᱱᱚᱝᱠᱟ ᱴᱟᱭᱤᱢ ᱚᱵᱷᱟᱵ ᱛᱮ᱾ ᱛᱮᱦᱮᱧ ᱟᱹᱰᱤ ᱠᱚᱰᱨᱟ ᱞᱮ ᱪᱷᱩᱴᱟᱹᱣ ᱞᱮᱱᱟ, ᱨᱟᱠᱟᱵ ᱩᱛᱟᱹᱨᱚᱜ ᱟᱞᱮ ᱢᱮᱱᱛᱮ ᱞᱮ ᱟᱥᱟ ᱞᱮ ᱫᱚᱦᱚ ᱞᱟᱜᱼᱟ, ᱟᱨ ᱟᱹᱰᱤ ᱵᱟᱡᱮᱭᱮᱱᱟ᱾ ᱟᱫᱚ ᱜᱟᱯᱟ ᱮᱱᱮᱡ ᱦᱩᱭᱩᱜᱼᱟ ᱪᱮ ᱢᱩᱪᱟᱹᱫ ᱦᱤᱞᱳᱜ ᱮᱱᱮᱡ ᱦᱩᱭᱩᱜᱼᱟ, ᱚᱱᱟ ᱫᱚ ᱦᱟᱯᱮ ᱵᱟᱠᱚ ᱰᱤᱥᱟᱭᱤᱰ ᱟᱠᱟᱫ, ᱱᱤᱛᱚᱜ ᱠᱚ ᱥᱮᱱ ᱟᱠᱟᱱᱟ ᱟᱞᱮ ᱨᱮᱱ ᱢᱮᱱᱮᱡᱟᱨ ᱠᱚ ᱱᱟᱦᱟᱜ᱾ ᱟᱨ ᱱᱤᱛᱚᱜ ᱫᱚᱞᱮ ᱩᱴᱷᱟᱹᱜᱼᱟ, ᱟᱨ ᱱᱩᱠᱩ ᱠᱚᱲᱟ ᱠᱚᱦᱚᱸ ᱚᱱᱛᱮ ᱨᱮᱠᱚ ᱥᱟᱯᱲᱟᱣ ᱵᱟᱲᱟᱜ ᱠᱟᱱᱟ, ᱵᱟᱠᱚ ᱧᱮᱞ ᱴᱷᱤᱠᱟᱹᱜ ᱠᱟᱱᱟ᱾ ᱟᱨ ᱡᱚᱛᱚ ᱠᱚ ᱧᱩᱛ ᱦᱮᱸᱫᱮ ᱦᱮᱸᱫᱮ ᱜᱮᱭᱟ ᱪᱮ, ᱮᱥᱮᱞ ᱫᱷᱟᱨᱟ ᱠᱚ ᱠᱷᱟᱱ ᱫᱚᱠᱚ ᱪᱤᱱᱦᱟᱹᱜᱼᱟ᱾ ᱟᱫᱚ ᱢᱟᱨᱩᱥ ᱠᱟᱱᱟᱭ, ᱵᱟᱭ ᱴᱷᱤᱠᱟᱹᱜ ᱠᱟᱱᱟ ᱯᱟᱞᱮ᱾ ᱴᱷᱤᱠᱟᱹᱜ ᱠᱟᱱ ᱛᱟᱢ? ᱞᱟᱭᱤᱴ ᱧᱚᱜᱤᱧ ᱢᱮᱥᱮ, ᱴᱷᱤᱠᱟᱹᱜ ᱠᱟᱱ ᱜᱤᱭᱟᱹᱧ᱾ ᱱᱚᱣᱟ ᱵᱟᱢ ᱢᱩᱪᱟᱹᱫ ᱫᱚ? ᱢᱚᱝᱠᱤ᱾ ᱤᱧ ᱠᱟᱹᱱᱟᱹᱧ ᱢᱚᱝᱠᱤ᱾ ᱟᱨ ᱢᱚᱪᱟ ᱢᱟᱢ ᱜᱚᱡᱟᱜ ᱪᱟᱵᱟ ᱠᱮᱜᱼᱟ᱾ ᱤᱧ ᱞᱮᱠᱟᱢ ᱜᱚᱡᱟᱜ ᱪᱟᱵᱟ ᱠᱮᱜᱼᱟ᱾ ᱤᱧ᱾ ᱦᱮᱸ? ᱵᱤᱡᱚᱭ ᱦᱮᱢᱵᱨᱚᱢ᱾ ᱚᱠᱚᱭ ᱠᱟᱱᱟ? ᱵᱤᱡᱚᱭ ᱦᱮᱢᱵᱨᱚᱢ᱾ ᱦᱟᱭ ᱥᱠᱩᱞ ᱠᱚᱲᱟ ᱞᱮᱠᱟᱧ ᱢᱩᱰᱨᱟᱹ ᱯᱷᱟᱨᱪᱟ ᱟᱠᱟᱱᱟ᱾ ᱦᱮᱸ? ᱦᱟᱭ ᱥᱠᱩᱞ ᱠᱚᱲᱟ ᱞᱮᱠᱟᱧ ᱢᱩᱰᱨᱟᱹ ᱯᱷᱟᱨᱪᱟ ᱟᱠᱟᱱᱟ᱾ ᱟᱫᱚ ᱦᱩᱰᱤᱧ ᱠᱚᱲᱟ ᱜᱤᱫᱽᱨᱟᱹ ᱠᱷᱟᱱ ᱫᱚ ᱵᱚᱭᱮᱥ ᱛᱟᱢ ᱟᱹᱣᱨᱤ ᱦᱩᱭᱩᱜᱼᱟ᱾ ᱢᱟᱱᱮ 18 ᱵᱚᱪᱷᱚᱨ ᱛᱟᱢ ᱦᱩᱭᱱᱟ ᱪᱮ ᱟᱹᱣᱨᱤ? 18 ᱪᱟᱹᱞᱩ ᱟᱠᱟᱱᱟ᱾ 18 ᱪᱟᱹᱞᱩ ᱟᱠᱟᱱᱟ᱾ ᱟᱹᱰᱤ ᱦᱩᱰᱤᱧ ᱠᱚᱲᱟ ᱠᱟᱱᱟᱭ ᱱᱩᱭ ᱫᱚ᱾ ᱟᱨ ᱟᱞᱮ ᱫᱚᱞᱮ ᱦᱟᱲᱟᱢ ᱪᱟᱵᱟᱜ ᱠᱟᱱᱟ᱾ ᱱᱤᱛᱚᱜ ᱫᱚ ᱥᱮᱴᱮᱨ ᱦᱩᱭᱱᱟ ᱛᱟᱵᱚᱱ ᱚᱡᱤᱛ ᱰᱷᱟᱵᱟ᱾ ᱟᱨ ᱱᱚᱰᱮ ᱞᱮ ᱡᱚᱢ ᱢᱤᱫ ᱧᱚᱜᱟ ᱠᱚᱲᱟ ᱠᱚ, ᱟᱨ ᱞᱮ ᱡᱮ ᱡᱟᱦᱟᱨᱚᱜᱼᱟ ᱱᱟᱦᱟᱜ᱾ ᱟᱨ ᱛᱮᱦᱮᱧ ᱴᱤᱢ ᱨᱤᱱ ᱯᱷᱩᱴᱵᱚᱞ ᱠᱚᱲᱟ ᱠᱚ ᱛᱟᱵᱚᱱ, ᱠᱤᱝᱯᱷᱤᱥᱚᱨ ᱴᱤᱢ ᱨᱤᱱ ᱵᱚᱠᱚᱧ ᱱᱩᱭ ᱫᱚ ᱵᱤᱡᱚᱭ, 18 ᱵᱚᱨᱥᱚ ᱪᱟᱹᱞᱩ ᱟᱠᱟᱱᱟ ᱛᱟᱭ᱾ 18 ᱵᱚᱨᱥᱚ ᱜᱮᱪᱮ ᱵᱚᱠᱚᱧ? ᱠᱟᱞᱚᱢ ᱠᱷᱟᱱ 19 ᱵᱚᱨᱥᱚ ᱛᱟᱢ ᱥᱮᱴᱮᱨᱚᱜᱼᱟ᱾ ᱟᱨ ᱱᱚᱜᱼᱚ ᱱᱚᱝᱠᱟ ᱧᱮᱞ ᱵᱟᱲᱟ ᱟᱠᱟᱫ ᱠᱚᱜᱮᱭᱟ ᱯᱮ, ᱟᱨ ᱫᱤᱱ ᱛᱤᱱᱟᱹᱜ ᱤᱧ ᱫᱮᱠᱷᱟᱣ ᱯᱮᱭᱟ᱾ ᱟᱫᱚ ᱟᱨ ᱫᱚᱦᱲᱟᱧ ᱫᱮᱠᱷᱟᱣ ᱧᱚᱜ ᱯᱮ ᱠᱟᱱᱟ ᱵᱩᱴᱟᱹ ᱥᱟᱺᱦᱤᱡ᱾ ᱱᱩᱭ ᱫᱚ ᱤᱭᱟᱹ ᱠᱟᱱᱟᱭ, ᱪᱤᱞᱤ ᱠᱚ ᱢᱮᱛᱟᱭᱟ? ᱠᱤᱥᱚ ᱫᱟ᱾ ᱟᱨ ᱩᱵ ᱛᱤᱥᱮ ᱢᱩᱰᱨᱟᱹᱭᱟ ᱮᱱᱛᱮᱱ? ᱦᱮᱸ? ᱱᱚᱣᱟ, ᱤᱧ ᱫᱚ ᱱᱚᱣᱟ ᱥᱴᱟᱭᱤᱞ ᱜᱮ ᱫᱚᱦᱚᱭᱟ, ᱦᱮᱭᱟᱨ ᱥᱴᱟᱭᱤᱞ ᱵᱟᱭ ᱪᱮᱧᱡᱟ᱾ ᱟᱨ ᱵᱚᱠᱚᱧ ᱫᱚ ᱵᱟᱹᱦᱩ ᱜᱮ ᱩᱭᱦᱟᱹᱨᱮ ᱠᱟᱱᱟ᱾ ᱢᱮᱱᱟ, ᱞᱚᱜᱚᱱ ᱫᱷᱟᱨᱟ ᱚᱲᱟᱜ ᱵᱚ ᱥᱮᱱᱚᱜᱼᱟ, ᱢᱮᱱᱮᱜᱼᱟ, ᱵᱟᱹᱦᱩᱭ ᱨᱩᱦᱮᱫ ᱤᱧ ᱠᱟᱱᱟ᱾ ᱚᱱᱠᱟᱭᱟ ᱥᱮ ᱵᱚᱠᱚᱧ? ᱜᱚᱡ ᱧᱚᱜ ᱢᱮ ᱠᱟᱹᱴᱤᱡ᱾ ᱪᱤᱱᱛᱟᱹ ᱨᱮᱜᱮ ᱛᱟᱦᱮᱸ ᱠᱚᱜᱼᱟ ᱢᱤᱫ ᱫᱷᱟᱣ᱾ ᱱᱚᱜᱼᱚ ᱱᱚᱝᱠᱟᱱᱟᱜ ᱠᱚᱲᱟ ᱠᱚ ᱚᱰᱚᱨ ᱟᱠᱟᱫ ᱞᱮ, ᱵᱟᱠᱚ ᱥᱮᱴᱮᱨ ᱟᱠᱟᱱᱟ᱾ ᱟᱨ ᱰᱩᱨᱟᱱᱰ ᱠᱚ ᱯᱞᱮᱭᱟᱨ ᱦᱚᱸ ᱫᱩᱲᱩᱵ ᱟᱠᱟᱱᱟᱭ᱾ ᱠᱤᱥᱟᱱ ᱫᱟ, ᱨᱟᱹᱜᱤᱜ ᱠᱟᱱᱟᱢ ᱯᱟᱪᱮᱫ? ᱚᱱᱠᱟᱧ ᱢᱮᱛᱟᱢ ᱠᱟᱱ ᱫᱚ᱾ ᱦᱮᱸ? ᱪᱮᱫ? ᱦᱮᱭᱟᱨ ᱥᱴᱟᱭᱤᱞ ᱪᱮᱧᱡᱽ ᱦᱩᱭᱩᱜᱼᱟ ᱱᱚᱣᱟ 2024 ᱱᱚᱣᱟ ᱵᱚᱨᱥᱚ ᱠᱷᱚᱱᱟᱜ ᱦᱟᱸᱜ᱾ ᱦᱮᱸ, ᱠᱚᱞᱚᱨ ᱦᱩᱭᱩᱜᱼᱟ, ᱠᱚᱞᱚᱨ᱾ ᱟᱨ ᱠᱚᱲᱟ ᱠᱚᱫᱚ ᱱᱤᱱᱟᱹᱜ ᱜᱮ, ᱟᱨ ᱜᱚᱨᱟᱫᱟ ᱟᱨ ᱢᱟᱰᱨᱩᱥ ᱵᱚᱠᱚᱧ ᱫᱚ ᱦᱟᱸᱰᱮ ᱵᱚᱫᱽᱲᱟ ᱠᱤᱱ ᱥᱮᱱ ᱧᱚᱜ ᱟᱠᱟᱱᱟ, ᱱᱟᱥᱮᱱᱟᱜ ᱮᱴᱤᱮᱢ ᱠᱷᱚᱱᱟᱜ ᱯᱩᱭᱥᱟᱹ ᱠᱤᱱ ᱚᱰᱚᱠ ᱟᱹᱜᱩᱭᱮᱫᱼᱟ᱾ ᱦᱮᱸ? ᱵᱟᱹᱦᱩ ᱫᱚ ᱟᱢᱜᱮ ᱚᱠᱟᱨᱮ ᱥᱟᱞᱤᱢ ᱡᱩᱜᱟᱹᱲᱟᱹᱧ ᱠᱟᱱᱟ? ᱞᱟᱹᱭ ᱡᱚᱝ ᱢᱮ ᱱᱚᱣᱟ ᱵᱷᱤᱰᱤᱭᱳ ᱨᱮ᱾ ᱚᱠᱟᱨᱮᱢ ᱡᱩᱜᱟᱹᱲᱟᱹᱧ ᱠᱟᱱᱟ ᱟᱢ ᱥᱟᱹᱲᱤ ᱠᱚ? ᱦᱮᱸ? ᱟᱨ ᱫᱤᱱ ᱜᱮ ᱢᱤᱛᱟᱹᱧᱟ, "ᱡᱩᱜᱟᱹᱲᱟᱢᱟᱹᱧ, ᱢᱤᱫ ᱴᱷᱮᱱ ᱞᱟᱝ ᱱᱟᱹᱭᱦᱟᱹᱨᱟ᱾ ᱮᱱᱠᱷᱟᱱ ᱡᱟᱦᱟᱸ ᱛᱤᱥ ᱦᱟᱲᱟᱢ ᱵᱤᱫᱟᱹᱞ ᱵᱚᱞ ᱮᱱᱮᱡ ᱠᱚᱞᱟᱝ ᱵᱟᱹᱜᱤ ᱠᱷᱟᱱ ᱞᱟᱝ ᱧᱟᱯᱟᱢ ᱜᱮᱭᱟ᱾" ᱟᱨ ᱡᱩᱜᱟᱹᱲ, ᱟᱢ ᱜᱮ ᱵᱟᱢ ᱴᱟᱭᱤᱴᱚᱜ ᱠᱟᱱᱟ ᱥᱮ? ᱨᱟᱭᱵᱟᱨ ᱜᱮ ᱵᱟᱢ ᱨᱟᱭᱵᱟᱨᱟᱹᱧᱟ, ᱫᱤᱱ ᱜᱮᱢ ᱮᱲᱮᱧᱟ᱾ ᱦᱮᱸ, ᱱᱚᱝᱠᱟ ᱛᱮᱜᱮᱢ ᱦᱟᱲᱟᱢ ᱪᱟᱵᱟ ᱦᱚᱪᱚᱧ ᱠᱟᱱᱟ, ᱵᱚᱦᱚᱜ ᱠᱚ ᱯᱟᱹᱸᱰᱩ ᱪᱟᱵᱟᱭᱮᱱ ᱛᱤᱧ᱾ ᱟᱨ ᱛᱮᱦᱮᱧ ᱟᱞᱮ ᱥᱟᱶ ᱟᱞᱮ ᱫᱟᱫᱟ ᱦᱚᱲ ᱦᱚᱸ ᱥᱮᱱ ᱜᱚᱲᱚ ᱥᱚᱯᱚᱦᱚᱫ ᱮᱢᱟᱫ ᱞᱮᱭᱟ ᱛᱟᱦᱮᱸᱫ᱾ ᱛᱮᱦᱮᱧ ᱰᱤᱭᱩᱴᱤ ᱫᱚ ᱵᱟᱭ ᱛᱟᱦᱮᱸ ᱞᱮᱱᱟ? ᱦᱮᱸ? ᱰᱤᱭᱩᱴᱤ ᱵᱟᱭ ᱛᱟᱦᱮᱸ ᱞᱮᱱᱟ? ᱰᱤᱭᱩᱴᱤ ᱫᱚ ᱵᱟᱭ ᱛᱟᱦᱮᱸ ᱠᱟᱱᱟ, ᱵᱟᱠᱷᱟᱱ ᱚᱱᱟ ᱛᱮᱦᱮᱧ ᱪᱟᱞᱟᱣ ᱜᱚᱲᱚᱣᱟᱜ ᱛᱮᱜᱮ ᱟᱯᱮ ᱦᱚᱸ᱾ ᱟᱨ ᱚᱱᱮ ᱚᱱᱠᱟ ᱱᱟᱦᱟᱜ ᱮᱱᱟᱝ ᱢᱟ ᱥᱠᱤᱞ ᱠᱚ ᱡᱟᱜᱽᱞᱤᱝ ᱠᱚ ᱫᱮᱠᱷᱟᱣ ᱵᱟᱲᱟᱭᱮᱫ ᱛᱟᱦᱮᱸᱫ᱾ ᱱᱩᱭ ᱦᱚᱸ ᱟᱹᱰᱤ ᱢᱟᱨᱟᱝ ᱠᱷᱤᱞᱟᱲᱤ ᱛᱟᱦᱮᱸ ᱞᱮᱱ ᱫᱚ ᱟᱠᱚ ᱵᱚᱭᱚᱥ ᱨᱮ ᱵᱟᱪᱷᱟ᱾ ᱦᱳᱭ᱾ ᱟᱫᱚ ᱚᱱᱟ ᱦᱤᱥᱟᱹᱵ ᱛᱮ ᱯᱩᱨᱟᱹ ᱨᱤᱪ ᱛᱟᱭ ᱢᱮᱱᱟᱜ ᱜᱮᱭᱟ ᱯᱷᱩᱴᱵᱚᱞ ᱮᱱᱮᱡ ᱨᱮ᱾ ᱱᱤᱛᱚᱜ ᱦᱚᱸ ᱵᱟᱝ, ᱵᱟᱯᱮ ᱢᱮᱥᱟᱧ ᱠᱟᱱ ᱛᱮ ᱵᱟᱝ, ᱱᱤᱛᱚᱜ ᱤᱧ ᱠᱷᱮᱞ ᱜᱮᱭᱟ᱾ ᱮᱱᱮᱡ ᱜᱮᱭᱟ᱾ ᱵᱚᱭᱚᱥ ᱠᱚᱫᱚ ᱠᱚᱲᱟ ᱜᱮᱢ ᱧᱮᱞᱚᱜ ᱠᱟᱱᱟ᱾ ᱤᱧ ᱠᱷᱚᱱᱟᱜ ᱯᱟᱞᱮ ᱠᱚᱲᱟ ᱜᱮᱢ ᱧᱮᱞᱚᱜ ᱠᱟᱱᱟ᱾ ᱱᱤᱛᱚᱜ ᱨᱚᱜᱟ ᱜᱮ ᱧᱮᱞᱚᱜ ᱠᱟᱱᱟ᱾ ᱯᱩᱨᱟᱹ ᱪᱤᱠᱟᱹᱲ ᱪᱟᱠᱟᱲ ᱜᱮ᱾ ᱱᱤᱛᱚᱝ ᱮᱱᱮᱡ ᱠᱷᱟᱱ ᱯᱟᱨᱴᱤ ᱥᱮᱱ ᱫᱚᱦᱚᱭ ᱠᱷᱟᱱ᱾ ᱱᱤᱛᱚᱜ ᱧᱮᱞ ᱧᱟᱢ ᱠᱟᱱᱟ᱾ ᱦᱳᱭ, ᱟᱫᱚ ᱢᱟ ᱪᱮᱫ ᱞᱮᱠᱟ ᱛᱮᱦᱮᱧ ᱢᱟ ᱚᱱᱠᱟ ᱫᱟᱲᱮ ᱧᱚᱜ ᱮᱱᱟ ᱵᱚ, ᱨᱟᱹᱥᱠᱟᱹ ᱫᱷᱟᱨᱟ ᱵᱩᱡᱷᱟᱹᱜ ᱠᱟᱱᱟ᱾ ᱟᱫᱚ ᱱᱚᱝᱠᱟ ᱜᱮᱵᱚ ᱫᱟᱲᱮᱭᱟᱜ ᱠᱷᱟᱱ ᱟᱨᱦᱚᱸ᱾ ᱢᱟᱱᱮ ᱫᱚᱨᱥᱚᱠ ᱱᱚᱣᱟ ᱠᱚᱜᱮ ᱱᱟᱦᱟᱜ ᱢᱟᱱᱮ ᱞᱟᱹᱭ ᱥᱚᱫᱚᱨ ᱟᱯᱮ ᱠᱟᱱᱟ᱾ ᱦᱮᱸ, ᱪᱚᱞᱚ ᱱᱤᱛᱚᱜ ᱢᱟ ᱱᱟᱦᱟᱜ ᱪᱟᱵᱟᱜ ᱠᱟᱱᱟ ᱛᱟᱵᱚᱱᱟ, 5 ᱫᱤᱱ ᱜᱮ ᱢᱮᱱᱟᱜᱼᱟ ᱥᱮ ᱱᱤᱭᱟᱹ ᱥᱟᱞ ᱢᱟ ᱵᱟᱝ? ᱱᱤᱭᱟᱹ ᱥᱟᱞ ᱦᱚᱸ ᱪᱟᱵᱟᱜ ᱪᱮᱛᱟᱱ ᱨᱮ, ᱛᱮᱦᱮᱧ ᱢᱟ 25 ᱛᱟᱹᱨᱤᱠᱷ ᱠᱟᱱᱟ, ᱵᱚᱲ ᱫᱤᱱ᱾ ᱟᱨ 5 ᱫᱤᱱ ᱫᱚ ᱵᱟᱝ, ᱟᱨ 6 ᱫᱤᱱ ᱠᱷᱟᱱ ᱪᱟᱵᱟᱜᱼᱟ᱾ 6 ᱫᱤᱱ ᱠᱷᱟᱱ ᱪᱟᱵᱟᱜ ᱠᱟᱱᱟ᱾ ᱦᱳᱭ, ᱟᱫᱚ ᱱᱚᱣᱟ ᱠᱚ ᱠᱟᱱᱟ ᱩᱭᱦᱟᱹᱨ ᱠᱟᱛᱮ 2024 ᱨᱮᱫᱚ ᱞᱮ ᱩᱭᱦᱟᱹᱨᱮᱜᱼᱟ ᱡᱮ ᱢᱚᱛᱞᱚᱵ ᱱᱟᱭᱟ ᱩᱭᱦᱟᱹᱨ, ᱱᱟᱭᱟ ᱡᱚᱥ, ᱱᱟᱭᱟ ᱡᱩᱱᱩᱱ, ᱦᱳᱭ᱾ ᱢᱟᱱᱮ ᱡᱮᱛᱮᱭᱟᱜ ᱛᱮᱞᱮ ᱯᱚᱨᱤᱵᱚᱨᱛᱚᱱᱮᱜᱼᱟ ᱱᱟᱜ, ᱦᱳᱭ᱾ ᱥᱮ ᱵᱟᱝ? ᱦᱳᱭ᱾ ᱚᱱᱟ ᱜᱮ ᱱᱟᱜ ᱞᱮ ᱞᱟᱹᱭ ᱥᱚᱫᱚᱨ ᱟᱯᱮ ᱠᱟᱱᱟ᱾ ᱦᱮᱸ, ᱧᱮᱞᱮᱜᱼᱟ ᱵᱚᱱ ᱢᱟᱲᱟᱝ ᱥᱮᱫ ᱪᱮᱫ ᱪᱤᱠᱟᱹᱜ ᱠᱟᱱᱟ, ᱥᱮ ᱪᱮᱫ? ᱦᱳᱭ ᱛᱚ᱾ ᱴᱷᱤᱠ ᱜᱮᱭᱟ, 2024 ᱠᱷᱚᱱᱟᱜ ᱫᱚ ᱩᱴᱤ ᱠᱚᱴᱨᱟ ᱵᱚ ᱪᱷᱩᱴᱟᱹᱜᱼᱟ᱾ ᱟᱨ ᱱᱚᱣᱟ ᱥᱤᱡᱚᱱ ᱢᱟ ᱵᱮᱰᱞᱟ ᱜᱮ ᱪᱟᱹᱞᱩ ᱟᱠᱟᱱᱟ ᱛᱟᱵᱚᱱ ᱮᱱᱛᱮᱫ᱾ ᱟᱫᱚ ᱪᱤᱠᱟᱹᱭᱟᱢ ᱢᱟ, ᱵᱮᱥ ᱮᱱᱮᱡ ᱠᱟᱛᱮ ᱦᱚᱸ ᱵᱟᱭ ᱫᱟᱲᱮ ᱠᱟᱱᱟ᱾ ᱟᱨ ᱵᱮᱰᱞᱟ ᱜᱮ ᱢᱮᱱ ᱞᱮᱠᱷᱟᱱ ᱪᱚᱲᱟᱣ ᱜᱚᱫᱚᱜᱼᱟ᱾ ᱢᱟᱱᱮ 2024 ᱠᱷᱚᱱᱟᱜ ᱫᱚ ᱢᱟᱱᱮ 1 ᱛᱟᱹᱨᱤᱠᱷ ᱠᱷᱚᱱᱟᱜ ᱜᱮ ᱟᱵᱚ ᱫᱚᱵᱚᱱ ᱥᱩᱨᱩᱭᱟ, ᱢᱟᱱᱮ ᱡᱟᱦᱟᱸ ᱨᱮᱜᱮ ᱵᱚᱱ ᱠᱷᱮᱞᱟ, ᱢᱟᱱᱮ ᱫᱟᱲᱮ ᱩᱛᱟᱹᱨ ᱵᱚᱱ ᱢᱮᱛᱟᱜ ᱠᱟᱱᱟ, ᱥᱮ ᱪᱮᱫ? ᱱᱚᱣᱟ ᱠᱤᱝ ᱯᱷᱤᱥᱟᱨ ᱴᱤᱢ ᱫᱚ ᱢᱟᱱᱮ ᱨᱟᱹᱯᱩᱫᱚᱜ ᱨᱮᱱᱟᱜ ᱥᱤᱱ ᱫᱚ ᱵᱟᱹᱪᱩᱜᱼᱟ, ᱦᱮᱨᱟᱣ ᱫᱟᱲᱮ ᱫᱚ ᱢᱮᱱᱟᱜ ᱜᱮᱭᱟ, ᱟᱨ ᱨᱟᱹᱯᱩᱫ ᱫᱚ ᱵᱟᱭ ᱨᱟᱹᱯᱩᱫᱚᱜᱼᱟ ᱡᱟᱦᱟᱸ ᱛᱤᱱᱟᱹᱜ ᱨᱮᱦᱚᱸ᱾ ᱢᱟᱱᱮ ᱟᱨᱦᱚᱸ ᱚᱱᱟ ᱠᱷᱚᱱᱟᱜ ᱱᱤᱭᱟᱹ ᱵᱟᱨ ᱢᱟᱱᱮ 24 ᱨᱮᱦᱚᱸ ᱚᱱᱟ ᱠᱷᱚᱱᱟᱜ ᱟᱨᱦᱚᱸ ᱵᱮᱥ, ᱢᱟᱱᱮ ᱵᱮᱥ ᱠᱷᱚᱱᱟᱜ ᱵᱮᱥ᱾ ᱦᱳᱭ, ᱦᱳᱭ᱾ ᱥᱮ ᱵᱟᱝ? ᱛᱤᱱᱟᱹᱜ ᱮᱢ ᱦᱟᱨᱟᱜᱼᱟ ᱛᱚᱵᱮ ᱩᱛᱟᱹᱨ ᱢᱚᱱᱮᱢ ᱠᱮᱴᱮᱡᱟ, ᱟᱨ ᱫᱟᱲᱮ ᱨᱮᱜᱮᱢ ᱛᱟᱦᱮᱱ ᱠᱷᱟᱱ ᱫᱚ ᱢᱚᱱᱮᱢ ᱵᱷᱤᱛᱟᱹᱨ ᱨᱮ᱾ ᱚᱱᱟ ᱠᱷᱟᱹᱛᱤᱨ ᱦᱟᱨᱟᱣ ᱠᱟᱛᱮᱫ ᱡᱟᱦᱟᱸᱭ ᱫᱟᱲᱮᱭᱟᱜᱼᱟ ᱥᱮ ᱩᱱᱤ ᱫᱚ ᱟᱹᱰᱤ ᱠᱚᱲᱟᱭ ᱫᱟᱲᱮᱭᱟᱜᱼᱟ, ᱟᱹᱰᱤ ᱫᱷᱟᱣ ᱫᱟᱲᱮᱭᱟᱜᱼᱟ ᱥᱮ᱾ ᱦᱳᱭ᱾ ᱟᱫᱚ ᱢᱚᱱᱮ ᱠᱚᱫᱚ ᱵᱟᱞᱮ ᱠᱮᱴᱮᱡᱟ, ᱟᱫᱚ ᱪᱮᱫ ᱠᱟᱱ ᱫᱟᱲᱮ ᱜᱮ ᱵᱮᱰᱞᱟ ᱜᱮ ᱵᱮᱥ ᱮᱱᱮᱡ ᱠᱟᱛᱮ ᱦᱚᱸ ᱫᱟᱲᱮ ᱢᱮᱪ ᱦᱚᱸ, ᱢᱟᱱᱮ ᱫᱟᱲᱮ ᱢᱮᱪ ᱠᱚᱦᱚᱸ ᱦᱮᱨᱟᱣ ᱦᱩᱭ ᱟᱠᱟᱱᱟ᱾ ᱚᱱᱟᱜᱮ ᱫᱩᱠ ᱞᱮ ᱵᱩᱡᱷᱟᱹᱣᱟ᱾ ᱟᱫᱚ ᱠᱚᱲᱟ ᱱᱟᱜ ᱞᱮ ᱪᱷᱩᱴᱟᱹᱣ ᱠᱟᱱᱟ᱾ ᱱᱚᱣᱟ ᱛᱟᱵᱚᱱ ᱚᱲᱟᱜ ᱦᱚᱸ ᱥᱮᱴᱮᱨ ᱦᱩᱭᱱᱟ, ᱴᱟᱭᱤᱢ ᱦᱚᱸ 9 ᱵᱟᱡᱮ ᱥᱟᱰᱮᱭᱮᱱᱟ, ᱟᱨ ᱚᱲᱟᱜ ᱨᱮᱦᱚᱸ ᱫᱟᱠᱟ ᱠᱚ ᱡᱚᱢ ᱵᱟᱲᱟ ᱠᱟᱛᱮ ᱡᱚᱛᱚ ᱠᱚ ᱡᱟᱹᱯᱤᱫ ᱵᱟᱲᱟ ᱜᱚᱫ ᱠᱮᱜᱼᱟ᱾ ᱟᱨ ᱱᱮᱛᱟᱨ ᱨᱟᱵᱟᱝ ᱫᱤᱱ ᱢᱟ ᱟᱹᱰᱤ ᱞᱚᱜᱚᱱ ᱟᱹᱛᱩ ᱫᱤᱥᱚᱢ ᱠᱚᱨᱮ ᱢᱟᱠᱚ ᱡᱟᱹᱯᱤᱫ ᱜᱮᱭᱟ᱾ ᱟᱫᱚ ᱚᱱᱮ ᱚᱱᱠᱟ ᱛᱟᱵᱚᱱ ᱛᱮᱦᱮᱧ ᱢᱟ ᱫᱷᱚᱱᱤᱯᱟᱴ ᱯᱷᱩᱴᱵᱚᱞ ᱴᱩᱨᱱᱟᱢᱮᱱᱴ ᱥᱮᱱ ᱦᱩᱭ ᱞᱮᱱᱟ, ᱟᱨ ᱛᱮᱦᱮᱧ ᱢᱟ ᱜᱨᱩᱯ ᱪᱟᱢᱯᱤᱭᱟᱱ ᱴᱤᱢ ᱵᱟᱝ ᱦᱩᱭ ᱫᱟᱲᱮᱭᱟᱜᱼᱟ, ᱢᱚᱛᱞᱚᱵ ᱠᱳᱣᱟᱴᱟᱨ ᱮᱱᱮᱡ ᱠᱚ ᱵᱟᱹᱠᱤ ᱠᱮᱜᱼᱟ, ᱚᱱᱟ ᱫᱚ ᱜᱟᱯᱟ ᱪᱮ ᱱᱟᱦᱟᱜ ᱢᱩᱪᱟᱹᱫ ᱦᱤᱞᱳᱜ ᱠᱚ ᱮᱱᱮᱡ ᱦᱚᱪᱚ ᱞᱮᱭᱟ ᱱᱟᱦᱟᱜ, ᱚᱱᱟ ᱫᱚ ᱢᱮᱱᱮᱡᱟᱨ ᱱᱤᱛᱚᱜ ᱫᱷᱟᱹᱵᱤᱡ ᱛᱮ ᱵᱟᱠᱚ ᱞᱟᱹᱭ ᱨᱩᱣᱟᱹᱲ ᱟᱠᱟᱫ ᱞᱮᱭᱟ, ᱛᱚ ᱮᱱᱮᱡ ᱫᱚ ᱱᱟᱦᱟᱜ ᱞᱮ ᱮᱱᱮᱡ ᱠᱟᱱ ᱜᱮᱭᱟ᱾ ᱟᱫᱚ ᱚᱱᱮ ᱚᱱᱠᱟ ᱴᱟᱭᱤᱢ ᱚᱵᱷᱟᱵᱽ ᱛᱮ ᱛᱮᱦᱮᱧᱟᱜ ᱢᱟ ᱜᱨᱩᱯ ᱪᱟᱢᱯᱤᱭᱟᱱ ᱵᱟᱝ ᱦᱩᱭ ᱫᱟᱲᱮᱭᱟᱜᱼᱟ, ᱛᱮᱦᱮᱧᱟᱜ ᱮᱱᱮᱡ ᱵᱟᱹᱠᱤ ᱠᱚ ᱫᱚᱦᱚ ᱠᱟᱜ ᱜᱮᱭᱟ, ᱟᱨᱮᱢ ᱪᱤᱠᱟᱹᱭᱟ᱾ ᱟᱫᱚ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ ᱛᱟᱵᱚᱱ 1 ᱞᱟᱠᱷ, ᱟᱨ ᱥᱮᱠᱮᱱᱰ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 70,000, ᱟᱨ ᱛᱷᱟᱨᱰ ᱫᱚ 40,000, ᱯᱷᱳᱨᱛᱷ 30,000 ᱢᱮᱱᱟᱜᱼᱟ᱾ ᱟᱨ ᱛᱮᱦᱮᱧ ᱢᱟ ᱱᱟᱦᱟᱜ 25 ᱛᱟᱹᱨᱤᱠᱷ ᱠᱟᱱᱟ ᱛᱟᱵᱚᱱ ᱵᱚᱲ ᱫᱤᱱ, ᱟᱫᱚ ᱜᱟᱯᱟ 26 ᱛᱟᱹᱨᱤᱠᱷ, ᱜᱟᱯᱟ ᱫᱚ ᱱᱟᱦᱟᱜ ᱦᱟᱸᱰᱮ ᱵᱩᱲᱤᱜᱚᱲᱟ ᱡᱟᱦᱟᱸ ᱵᱤ ᱜᱨᱩᱯ ᱦᱤᱞᱳᱜ ᱞᱮ ᱨᱟᱠᱟᱵ ᱞᱟᱜᱼᱟ, ᱟᱫᱚ ᱜᱟᱯᱟ ᱯᱷᱟᱭᱱᱟᱞ ᱠᱟᱱᱟ᱾ ᱟᱫᱚ ᱢᱤᱛᱟᱹᱧ ᱠᱟᱱᱟ ᱠᱚ ᱛᱟᱦᱮᱸᱫ, ᱤᱧ ᱢᱟ ᱰᱮᱡᱟᱨ ᱠᱞᱟᱵᱽ ᱪᱟᱱᱰᱤᱞ ᱴᱤᱢ ᱛᱮᱜᱮ ᱮᱱᱮᱡ ᱠᱟᱹᱱᱟᱹᱧ ᱛᱟᱦᱮᱸᱫ, ᱟᱫᱚ ᱜᱟᱯᱟ ᱦᱩᱱᱟᱹᱝ ᱥᱮᱱᱚᱜ ᱠᱟᱛᱷᱟ ᱫᱚ, ᱟᱫᱚ ᱵᱟᱹᱧ ᱥᱮᱱ ᱫᱟᱲᱮᱭᱟᱜ ᱠᱟᱱᱟ ᱛᱟᱵᱚᱱ᱾ ᱟᱨ ᱡᱟᱦᱟᱸ ᱛᱤᱱᱟᱹᱜ ᱜᱮ ᱱᱟᱦᱟᱜ ᱚᱱᱟ ᱫᱷᱟᱨᱟ ᱯᱟᱥᱟ ᱨᱮᱱ ᱯᱷᱮᱱ ᱯᱷᱚᱞᱳᱣᱟᱨᱥ ᱠᱚ ᱢᱮᱱᱟᱜ ᱠᱚᱣᱟ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱟᱯᱮ ᱠᱟᱱᱟ, ᱟᱫᱚ ᱜᱟᱯᱟ ᱫᱚ ᱵᱟᱹᱧ ᱥᱮᱱᱚᱜ ᱠᱟᱱᱟ, ᱪᱮᱫᱟᱜ ᱥᱮ ᱜᱟᱯᱟ ᱠᱟᱹᱢᱤ ᱤᱧᱟᱹᱜ ᱦᱚᱸ ᱮᱢᱟᱨᱡᱮᱱᱥᱤ ᱢᱮᱱᱟᱜ ᱠᱷᱟᱹᱛᱤᱨ ᱛᱮ ᱱᱟᱦᱟᱜ ᱵᱟᱹᱧ ᱥᱮᱱ ᱫᱟᱲᱮᱭᱟᱜ ᱠᱟᱱᱟ᱾ ᱟᱨ ᱮᱠᱞᱟ ᱦᱚᱲ ᱛᱟᱵᱚᱱ, ᱮᱠᱞᱟ ᱛᱮᱜᱮ ᱡᱚᱛᱚᱣᱟᱜ ᱠᱟᱹᱢᱤ ᱵᱟᱲᱟ ᱦᱩᱭᱟᱹᱧ ᱠᱟᱱᱟ᱾ ᱟᱫᱚ ᱴᱷᱤᱠ ᱜᱮᱭᱟ, ᱱᱚᱰᱮ ᱫᱷᱚᱱᱤᱯᱟᱴ ᱨᱮᱱᱟᱜ ᱱᱟᱦᱟᱜ ᱱᱮᱠᱥᱴ ᱵᱷᱤᱰᱤᱭᱳ ᱠᱚᱨᱮ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ ᱪᱮᱫ ᱞᱮᱠᱟᱜ ᱠᱟᱱᱟ ᱛᱟᱞᱮ᱾ ᱟᱫᱚ ᱴᱷᱤᱠ ᱜᱮᱭᱟ, ᱜᱟᱯᱟ ᱵᱩᱲᱤᱜᱚᱲᱟ ᱴᱩᱨᱱᱟᱢᱮᱱᱴ ᱦᱚᱸ ᱵᱟᱹᱧ ᱥᱮᱱᱚᱜ ᱠᱟᱱᱟ, ᱟᱫᱚ ᱱᱤᱛᱚᱜ ᱡᱟᱹᱯᱤᱫ ᱵᱟᱲᱟ ᱦᱩᱭᱩᱜ ᱛᱟᱵᱚᱱ, ᱴᱟᱭᱤᱢ ᱦᱚᱸ ᱦᱩᱭᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾